ᱪᱟᱣᱲᱤᱭᱟ ᱢᱮᱞᱟ ᱪᱮᱫ ᱠᱟᱱᱟ? ᱱᱚᱣᱟ ᱨᱮᱱ ᱴᱷᱟᱹᱠᱩᱨ ᱜᱮ ᱚᱸᱰᱮ ᱫᱚ ᱢᱟᱹᱡᱷᱤ ᱦᱟᱲᱟᱢ ᱠᱟᱱᱟᱭ᱾ ᱢᱟᱹᱡᱷᱤ ᱦᱟᱲᱟᱢ ᱜᱮ ᱥᱮᱨᱢᱟᱯᱩᱨᱤ ᱴᱷᱟᱹᱠᱩᱨᱟᱜ ᱯᱟᱴᱟ ᱢᱚᱧᱪᱚᱯᱩᱨᱤ ᱪᱟᱞ ᱟᱠᱟᱱᱟ᱾ ᱢᱟᱱᱮ ᱴᱷᱟᱹᱠᱩᱨ ᱴᱷᱟᱹᱠᱨᱟᱹᱱ ᱫᱚ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ, ᱦᱟᱲᱟᱢ ᱜᱚᱸᱥᱟᱭ, ᱯᱩᱨᱩᱫᱷᱩᱞ ᱜᱚᱸᱥᱟᱭ ᱨᱮ ᱛᱤᱱᱟᱹᱜ ᱵᱚᱸᱜᱟ ᱢᱮᱱᱟᱜ ᱠᱚᱫᱚ, ᱥᱟᱭ ᱥᱟᱭ ᱵᱚᱸᱜᱟ ᱵᱩᱨᱩ ᱫᱟᱲᱮᱭᱟᱭ ᱨᱮᱦᱚᱸ, ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ, ᱯᱩᱨᱩᱫᱷᱩᱞ ᱜᱚᱸᱥᱟᱭ ᱮᱨᱟ, ᱱᱩᱠᱩ ᱛᱟᱞᱟᱛᱮ, ᱟᱵᱚᱨᱮᱱ ᱥᱤᱨᱡᱚᱱ ᱵᱚᱸᱜᱟ ᱠᱚ ᱛᱟᱞᱟᱛᱮ ᱩᱱᱤ ᱵᱚᱱ ᱫᱮᱵᱟ ᱥᱮᱵᱟᱭᱮᱭᱟ᱾ ᱛᱟᱦᱞᱮ ᱱᱚᱝᱠᱟ ᱢᱚᱧᱪᱚᱯᱩᱨᱤ ᱨᱮ ᱥᱤᱨᱡᱚᱱ ᱠᱟᱛᱮ ᱯᱮᱭᱟ ᱵᱚᱸᱜᱟ ᱥᱮᱨᱢᱟᱯᱩᱨᱤ ᱟᱡ ᱴᱷᱮᱱᱮ ᱫᱚᱦᱚ ᱠᱮᱫ ᱠᱚᱣᱟ᱾ ᱪᱟᱹᱣᱲᱤᱭᱟ ᱢᱮᱞᱟᱭ ᱵᱮᱱᱟᱣ ᱠᱮᱫᱟ᱾ ᱪᱟᱹᱣᱲᱤᱭᱟ ᱢᱮᱞᱟ ᱪᱮᱫ ᱠᱟᱱᱟ? ᱥᱮᱨᱢᱟᱯᱩᱨᱤ ᱴᱷᱟᱹᱠᱩᱨᱟᱜ ᱫᱮᱵ ᱥᱚᱵᱷᱟ ᱠᱟᱱᱟ᱾ ᱚᱱᱟ ᱫᱮᱵ ᱥᱚᱵᱷᱟ ᱠᱷᱚᱱ, ᱪᱟᱹᱣᱲᱤᱭᱟ ᱢᱮᱞᱟ ᱠᱷᱚᱱ ᱴᱷᱟᱹᱠᱩᱨ ᱥᱟᱱᱟᱢ ᱫᱮᱵᱟᱞᱳᱠ ᱠᱚ ᱟᱛᱮ ᱨᱮ ᱟᱪᱟᱨ ᱠᱮᱭᱟ, ᱵᱤᱪᱟᱹᱨ ᱠᱮᱭᱟ, ᱯᱮ ᱯᱩᱨᱤ ᱯᱚᱨᱤᱪᱟᱞᱚᱱ ᱠᱮᱭᱟ᱾ ᱱᱚᱣᱟ ᱡᱟᱦᱟᱸ ᱪᱟᱹᱣᱲᱤᱭᱟ ᱢᱮᱞᱟ ᱢᱮᱱᱟᱜ ᱫᱚ, ᱱᱚᱣᱟ ᱨᱮᱱ ᱴᱷᱟᱹᱠᱩᱨ ᱜᱮ ᱚᱸᱰᱮ ᱫᱚ ᱢᱟᱹᱡᱷᱤ ᱦᱟᱲᱟᱢ ᱠᱟᱱᱟᱭ᱾ ᱟᱨ ᱡᱟᱦᱟᱸᱭ ᱞᱤᱴᱟᱹ, ᱩᱱᱤ ᱫᱚ ᱜᱚᱰᱮᱛ ᱠᱟᱱᱟᱭ᱾ ᱴᱷᱟᱹᱠᱩᱨ ᱡᱟᱦᱟᱸ ᱪᱟᱹᱣᱲᱤᱭᱟ ᱢᱮᱞᱟ ᱨᱮ ᱫᱩᱲᱩᱵ ᱠᱟᱛᱮ ᱟᱪᱟᱨᱮᱫ ᱫᱚᱭ, ᱵᱤᱪᱟᱹᱨᱮᱫ ᱫᱚᱭ, ᱱᱚᱣᱟ ᱨᱮ ᱞᱤᱴᱟᱹ, ᱡᱟᱦᱟᱸᱭ ᱫᱚ ᱟᱵᱚ ᱛᱟᱞᱟᱨᱮ ᱛᱟᱭᱚᱢ ᱫᱟᱨᱟᱢ ᱨᱮ ᱢᱟᱨᱟᱝ ᱵᱩᱨᱩ ᱨᱩᱯ ᱨᱮ ᱢᱮᱱᱟᱭ ᱫᱚ, ᱱᱩᱭ ᱞᱤᱴᱟᱹ ᱫᱮᱵᱟᱞᱳᱠ ᱠᱚ ᱴᱷᱮᱱ ᱚᱱᱮ ᱡᱮ ᱵᱟᱥ ᱜᱤᱨᱟᱹ ᱵᱟᱹᱥᱤ ᱟᱠᱟᱫ ᱠᱚᱫᱚ ᱢᱤᱫ ᱫᱷᱟᱨᱮ ᱨᱮ, ᱱᱚᱣᱟ ᱪᱟᱹᱣᱲᱤᱭᱟ ᱢᱮᱞᱟ ᱨᱮ ᱦᱚᱦᱚ ᱠᱮ ᱟᱹᱜᱩ ᱠᱮᱠᱚᱣᱟᱭ, ᱟᱨᱦᱚᱸ ᱱᱚᱣᱟ ᱴᱷᱟᱹᱠᱩᱨᱟᱜ ᱠᱷᱚᱵᱚᱨ ᱦᱟᱸᱰᱮ ᱮᱢ ᱠᱮᱭᱟᱭ, ᱟᱹᱜᱩ ᱠᱮᱭᱟᱭ᱾ ᱚᱱᱟᱛᱮ ᱱᱩᱭ ᱫᱚ ᱜᱚᱰᱮᱛ ᱠᱚ ᱢᱮᱛᱟᱭᱟ᱾ ᱴᱷᱟᱹᱠᱩᱨ ᱫᱚ ᱞᱤᱴᱟᱹ ᱜᱚᱰᱮᱛ ᱢᱮᱱᱛᱮ ᱦᱚᱦᱚᱣᱟᱭ ᱠᱮᱭᱟ᱾ ᱟᱵᱚ ᱛᱟᱞᱟᱨᱮ ᱡᱟᱦᱟᱸᱭ ᱢᱟᱹᱡᱷᱤ ᱦᱟᱲᱟᱢ ᱢᱮᱱᱟᱭ ᱫᱚ, ᱱᱚᱣᱟ ᱫᱚ ᱴᱷᱟᱹᱠᱩᱨᱟᱜ ᱯᱟᱴᱟ ᱠᱟᱱᱟ᱾ ᱱᱚᱣᱟ ᱫᱚ ᱛᱚᱨᱚᱯ ᱥᱤᱨᱤ ᱨᱮᱱᱟᱜ ᱦᱟᱱᱛᱮ ᱱᱟᱛᱮ ᱨᱮᱱᱟᱜ ᱱᱚᱝᱠᱟ ᱯᱚᱭᱫᱚᱞ ᱨᱮᱱᱟᱜ ᱥᱮ ᱵᱟᱝ ᱟᱹᱭᱠᱟᱹᱣ ᱨᱮᱱᱟᱜ, ᱱᱚᱣᱟ ᱩᱱᱟᱹᱜ ᱯᱚᱭᱫᱚᱞ ᱟᱹᱠᱤᱞ ᱨᱮᱱᱟᱜ ᱯᱟᱴᱟ ᱫᱚ ᱵᱟᱝ ᱠᱟᱱᱟ᱾ ᱢᱟᱹᱡᱷᱤ ᱦᱟᱲᱟᱢ ᱜᱮ ᱥᱮᱨᱢᱟᱯᱩᱨᱤ ᱴᱷᱟᱹᱠᱩᱨᱟᱜ ᱯᱟᱴᱟ ᱢᱚᱧᱪᱚᱯᱩᱨᱤ ᱪᱟᱞ ᱟᱠᱟᱱᱟ᱾ ᱢᱟᱹᱱᱢᱤ ᱛᱟᱞᱟᱨᱮ ᱡᱚᱠᱷᱚᱱ ᱢᱟᱹᱡᱷᱤ ᱛᱷᱟᱱ ᱪᱟᱞ ᱮᱱᱟ, ᱡᱟᱦᱮᱨ ᱛᱷᱟᱱ ᱪᱟᱞ ᱮᱱᱟ, ᱴᱷᱟᱹᱠᱩᱨ ᱴᱷᱟᱹᱠᱨᱟᱹᱱ ᱢᱚᱧᱪᱚᱯᱩᱨᱤ ᱠᱤᱱ ᱨᱚᱦᱚᱭᱮᱱᱟ, ᱱᱩᱠᱤᱱᱟᱜ ᱯᱟᱴᱟ ᱨᱮ ᱞᱤᱴᱟᱹ ᱢᱟᱨᱟᱝ ᱵᱩᱨᱩ ᱮᱱ ᱦᱤᱞᱳᱜ ᱚᱸᱰᱮ ᱜᱚᱰᱮᱛ ᱮ ᱛᱟᱦᱮᱸ ᱠᱟᱱᱟ, ᱢᱟᱹᱡᱷᱤ ᱦᱟᱲᱟᱢ ᱨᱩᱯ ᱨᱮ ᱱᱩᱭ ᱛᱟᱦᱮᱱ ᱠᱟᱱᱟ᱾ ᱛᱟᱦᱞᱮ ᱚᱱᱟ ᱪᱟᱹᱣᱲᱤᱭᱟᱹ ᱢᱮᱞᱟ ᱨᱮ ᱟᱪᱟᱨ ᱵᱤᱪᱟᱹᱨ ᱛᱮ ᱢᱤᱫ ᱫᱤᱱ ᱞᱤᱴᱟᱹ ᱴᱷᱟᱹᱠᱩᱨ ᱞᱤᱴᱟᱹᱭ ᱢᱮᱛᱟ ᱫᱮᱭᱟ, ᱮ ᱞᱤᱴᱟᱹ, ᱱᱚᱜᱼᱚᱭ ᱟᱹᱞᱤᱧ ᱟᱢ ᱭᱩ ᱛᱟᱹᱞᱤᱧ ᱥᱤᱨᱢᱟᱯᱩᱨᱤ ᱨᱮ ᱢᱤᱫ ᱴᱷᱟᱶ ᱢᱮᱱᱟᱜ ᱞᱤᱧᱟ, ᱢᱟᱱᱮ ᱴᱷᱟᱹᱠᱨᱟᱹᱱ ᱛᱟᱹᱠᱤᱱ᱾ ᱟᱡ ᱜᱚᱜᱚ ᱠᱟᱱᱟᱭ ᱛᱚ᱾ ᱢᱟᱱᱮ ᱴᱷᱟᱹᱠᱩᱨ ᱴᱷᱟᱹᱠᱨᱟᱹᱱ ᱫᱚ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ, ᱦᱟᱲᱟᱢ ᱜᱚᱸᱥᱟᱭ, ᱯᱩᱨᱩᱫᱷᱩᱞ ᱜᱚᱸᱥᱟᱭ ᱮᱨᱟ, ᱛᱤᱱᱟᱹᱜ ᱵᱚᱸᱜᱟ ᱢᱮᱱᱟᱜ ᱠᱚᱫᱚ, ᱥᱟᱭ ᱥᱟᱭ ᱵᱚᱸᱜᱟ ᱢᱮᱱᱟᱜ ᱠᱚᱫᱚ, ᱱᱩᱠᱩ ᱥᱟᱱᱟᱢ ᱦᱚᱲ ᱨᱮᱱ ᱥᱤᱥᱤᱨ ᱡᱤᱣᱤᱡ ᱠᱟᱱᱟᱭ ᱩᱱᱤ᱾ ᱚᱱᱟᱛᱮ ᱴᱷᱟᱹᱠᱩᱨ ᱫᱚ ᱥᱚᱡᱷᱮ ᱥᱚᱡᱷᱮ ᱵᱟᱵᱚᱱ ᱵᱚᱸᱜᱟ ᱵᱩᱨᱩ ᱫᱟᱲᱮᱭᱟᱭᱟ᱾ ᱴᱷᱟᱹᱠᱩᱨ ᱵᱟᱵᱚᱱ ᱵᱚᱸᱜᱟ ᱵᱩᱨᱩ ᱫᱟᱲᱮᱭᱟᱭ ᱨᱮᱦᱚᱸ, ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ, ᱯᱩᱨᱩᱫᱷᱩᱞ ᱜᱚᱸᱥᱟᱭ ᱮᱨᱟ, ᱱᱩᱠᱩ ᱛᱟᱞᱟᱛᱮ, ᱟᱵᱚᱨᱮᱱ ᱥᱤᱨᱡᱚᱱ ᱵᱚᱸᱜᱟ ᱠᱚ ᱛᱟᱞᱟᱛᱮ ᱩᱱᱤ ᱵᱚᱱ ᱫᱮᱵᱟ ᱥᱮᱵᱟᱭᱮᱭᱟ᱾ ᱛᱟᱦᱞᱮ ᱩᱱᱤ ᱚᱠᱟ ᱨᱮᱵᱚᱱ ᱧᱩᱢᱮ ᱠᱟᱱᱟ? ᱴᱷᱟᱹᱠᱩᱨ ᱫᱚ, ᱴᱷᱟᱹᱠᱨᱟᱹᱱ ᱫᱚ ᱜᱚᱸᱥᱟᱭ ᱢᱮᱱᱛᱮ ᱦᱚᱦᱚᱣᱟᱭ ᱠᱮᱭᱟ᱾ ᱚᱱᱟᱛᱮ ᱡᱚᱠᱷᱚᱱ ᱟᱢᱟᱜ ᱡᱟᱦᱟᱸ ᱵᱚᱱ ᱵᱟᱸᱠᱷᱮᱲᱟ, ᱡᱟᱦᱟᱸ ᱵᱚᱱ ᱵᱚᱸᱜᱟ ᱵᱩᱨᱩᱭᱟ, ᱜᱚᱸᱥᱟᱭ ᱵᱟᱵᱚᱱ ᱢᱮᱱ ᱞᱮᱠᱷᱟᱱ ᱟᱵᱚᱣᱟᱜ ᱵᱚᱸᱜᱟ ᱵᱩᱨᱩ ᱵᱟᱹᱱᱩᱜ ᱛᱟᱵᱚᱱᱟ᱾ ᱱᱚᱜᱼᱚᱭ ᱡᱮ ᱟᱵᱚ ᱱᱚᱰᱮ ᱵᱚᱱ ᱵᱚᱸᱜᱟᱭᱮᱫᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱥᱟᱹᱨᱤ ᱫᱷᱚᱨᱚᱢ ᱨᱮᱱᱟᱜ ᱥᱚᱵᱷᱟ ᱧᱩᱛᱩᱢ ᱛᱮ ᱥᱩᱱᱩᱢ ᱥᱤᱸᱫᱩᱨ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ᱾ ᱫᱮᱥ ᱨᱮ, ᱫᱤᱥᱚᱢ ᱨᱮ, ᱟᱞᱮᱭᱟᱜ ᱡᱤᱣᱤ ᱨᱮ ᱡᱚᱛᱟ ᱨᱮ ᱫᱷᱚᱱ ᱜᱮ, ᱫᱷᱚᱨᱚᱢ ᱜᱮ, ᱚᱞᱚᱜ ᱜᱮ, ᱯᱚᱲᱦᱚᱱ ᱜᱮ, ᱜᱩᱱ ᱜᱮ, ᱵᱤᱫᱽᱫᱟᱹ ᱜᱮ, ᱥᱩᱠ ᱜᱮ, ᱱᱤᱨᱟᱹᱭ ᱜᱮ, ᱥᱩᱞᱩᱠ ᱜᱮ, ᱥᱟᱹᱜᱟᱹᱭ ᱜᱮ, ᱥᱤᱨᱡᱟᱹᱣ ᱠᱟᱜ, ᱵᱤᱨᱡᱟᱹᱣ ᱠᱟᱜ ᱜᱚᱸᱥᱟᱭ᱾ ᱱᱚᱜᱼᱚᱭ ᱵᱚᱱ ᱯᱨᱚᱛᱤ ᱠᱟᱛᱷᱟ ᱨᱮᱜᱮ ᱜᱚᱸᱥᱟᱭ ᱵᱚᱱ ᱞᱟᱹᱭᱮᱫ ᱠᱟᱱ ᱫᱚ, ᱱᱩᱭ ᱜᱮ ᱴᱷᱟᱹᱠᱩᱨ ᱠᱟᱱᱟᱭ᱾ ᱡᱟᱦᱮᱨ ᱮᱨᱟ ᱵᱚᱱ ᱧᱩᱢᱮ ᱠᱟᱱᱟ, ᱜᱚᱸᱥᱟᱭ ᱵᱚᱱ ᱞᱟᱹᱭᱟ᱾ ᱡᱟᱦᱮᱨ ᱮᱨᱟ ᱢᱟ ᱜᱚᱜᱚ ᱠᱟᱱᱮ, ᱟᱭᱳ ᱠᱟᱱᱮ, ᱮᱱ ᱵᱚᱱ ᱜᱚᱸᱥᱟᱭ ᱠᱟᱱᱟ᱾ ᱪᱮᱫᱟᱜ ᱵᱚᱱ ᱜᱚᱸᱥᱟᱭᱮᱫᱟ? ᱩᱱᱤ ᱴᱷᱟᱹᱠᱩᱨ ᱯᱳᱭᱞᱳ ᱟᱯᱟᱱᱮᱫ ᱛᱮᱵᱚᱱ ᱧᱩᱢᱮᱭᱟ᱾ ᱛᱟᱦᱞᱮ ᱱᱚᱣᱟ ᱩᱱᱠᱩ ᱴᱷᱟᱹᱠᱩᱨ ᱫᱚ ᱚᱱᱠᱟ ᱴᱷᱟᱹᱠᱨᱟᱹᱱᱮ ᱜᱚᱸᱥᱟᱭ ᱵᱚᱸᱜᱟᱭ ᱜᱮ ᱟᱵᱚ ᱡᱚᱦᱟᱨ ᱜᱚᱸᱥᱟᱭ᱾ ᱚᱱᱟᱛᱮ ᱩᱱᱠᱤᱱᱟᱜ ᱢᱚᱱᱫᱤᱨ ᱥᱮ ᱛᱷᱟᱱ ᱥᱮ ᱡᱟᱦᱮᱨ ᱛᱷᱟᱱ ᱥᱮ ᱡᱟᱦᱟᱸ ᱨᱮ ᱩᱱᱠᱤᱱᱟᱜ ᱵᱟᱹᱱᱩᱜ ᱨᱮᱦᱚᱸ, ᱱᱩᱠᱤᱱ ᱫᱚ ᱥᱟᱨᱡᱚᱢ ᱢᱟᱛᱠᱚᱢ ᱨᱩᱯ ᱨᱮ ᱢᱚᱧᱪᱚᱯᱩᱨᱤ ᱨᱮ ᱢᱮᱱᱟᱜ ᱠᱤᱱᱟ᱾ ᱛᱟᱦᱞᱮ ᱢᱮᱱ ᱠᱮᱫᱟ, ᱟᱹᱞᱤᱧ ᱵᱟᱨᱥᱤᱧ ᱜᱟᱱ ᱞᱤᱧ ᱪᱟᱞᱟᱜᱼᱟ, ᱢᱚᱧᱪᱚᱯᱩᱨᱤ ᱟᱹᱞᱤᱧ ᱯᱚᱫ ᱵᱮᱱᱟᱣ ᱛᱷᱤᱭᱟᱹ ᱞᱤᱧ ᱢᱮᱫᱩ᱾ ᱥᱮᱨᱢᱟᱯᱩᱨᱤ ᱠᱷᱚᱱ ᱟᱡ ᱫᱚ ᱮᱱᱛᱮ ᱟᱡᱛᱮ ᱢᱚᱧᱪᱚᱯᱩᱨᱤ ᱠᱤᱱ ᱟᱬᱜᱚ ᱦᱮᱡ ᱮᱱᱟ᱾ ᱥᱮᱨᱢᱟᱯᱩᱨᱤ ᱠᱷᱚᱱ ᱞᱤᱴᱟᱹ ᱠᱩᱰᱤ ᱠᱟᱹᱠᱷᱩᱣᱟᱹ ᱟᱹᱜᱩ ᱠᱟᱛᱮ, ᱥᱮᱨᱢᱟᱯᱩᱨᱤ ᱠᱷᱚᱱ ᱥᱟᱜᱟᱫ ᱥᱟᱹᱣᱲᱤ ᱟᱹᱜᱩ ᱠᱟᱛᱮ ᱢᱚᱧᱪᱚᱯᱩᱨᱤ ᱨᱮ ᱴᱷᱟᱹᱠᱩᱨ ᱟᱨ ᱴᱷᱟᱹᱠᱨᱟᱹᱱ ᱞᱟᱹᱜᱤᱫ ᱚᱲᱟᱜ ᱮ ᱵᱮᱱᱟᱣ ᱮᱫᱟ᱾ ᱥᱤᱥᱤᱨᱡᱟᱹᱣᱤᱡ ᱟᱬᱜᱚᱱᱟ, ᱜᱚᱜᱚᱭ ᱟᱬᱜᱚᱱᱟ, ᱵᱟᱵᱟᱭ ᱟᱬᱜᱚᱱᱟ, ᱩᱱᱠᱤᱱ ᱞᱟᱹᱜᱤᱫ ᱚᱲᱟᱜ ᱛᱚ ᱵᱮᱱᱟᱣ ᱦᱩᱭᱩᱜᱼᱟ᱾ ᱛᱟᱦᱞᱮ ᱟᱡ ᱫᱚᱭ ᱢᱮᱛᱟ ᱫᱮᱭᱟ, "ᱮ ᱫᱟᱹᱭ, ᱪᱚᱞᱚ, ᱟᱢ ᱫᱚ ᱡᱚᱞᱚᱢ ᱛᱟᱞᱟᱝ ᱢᱮ᱾ ᱜᱚᱸᱥᱟᱭ ᱢᱮᱱ ᱟᱠᱟᱫᱟ, ᱢᱚᱧᱪᱚᱯᱩᱨᱤ ᱨᱮ ᱟᱬᱜᱚᱱᱟᱭ, ᱵᱟᱵᱟᱭ ᱟᱬᱜᱚᱱᱟ, ᱭᱩ ᱠᱤᱱ ᱟᱬᱜᱚᱱᱟ, ᱵᱟᱨᱥᱤᱧ ᱜᱟᱱ ᱢᱚᱱᱮ ᱡᱤᱣᱤ ᱫᱷᱤᱨᱡᱟᱹᱣ ᱠᱤᱱ ᱟᱬᱜᱚᱱᱟ, ᱢᱚᱧᱪᱚᱯᱩᱨᱤ ᱠᱤᱱ ᱦᱤᱨᱤ ᱟᱹᱜᱩᱭᱟ᱾ ᱛᱟᱦᱞᱮ ᱟᱞᱟᱝ ᱪᱚᱞᱟᱝ, ᱤᱧ ᱚᱲᱟᱜ ᱤᱧ ᱫᱟᱵᱟ, ᱟᱢ ᱫᱚ ᱡᱚᱞᱚᱢ ᱢᱮ, ᱜᱮᱡ ᱜᱩᱨᱤᱡ ᱢᱮ᱾" ᱛᱟᱦᱞᱮ ᱞᱤᱴᱟᱹ ᱦᱮᱡ ᱟᱠᱟᱱᱟᱭ, ᱚᱲᱟᱜ ᱵᱮᱱᱟᱣ ᱫᱟ, ᱛᱟᱨᱟ ᱪᱟᱞ ᱠᱤᱱ ᱵᱮᱱᱟᱣ ᱠᱟᱫᱟ᱾ ᱟᱡ ᱫᱚ ᱡᱚᱞᱚᱢ ᱮᱫᱟᱭ, ᱛᱟᱨᱟ ᱪᱟᱞ ᱠᱤᱱ ᱵᱮᱱᱟᱣ ᱠᱟᱫᱟ, ᱯᱚᱥᱪᱤᱢ ᱫᱷᱟᱨᱮ ᱠᱤᱱ ᱥᱟᱛᱮ ᱠᱟᱫᱟ᱾ ᱥᱮᱨᱢᱟᱯᱩᱨᱤ ᱠᱷᱚᱱ ᱯᱩᱵ ᱨᱤᱢᱤᱞ ᱨᱮ ᱴᱷᱟᱹᱠᱩᱨ ᱮ ᱯᱷᱮᱰ ᱮᱱ ᱡᱚᱲ ᱤᱯᱤᱞ ᱵᱟᱨᱟᱠ ᱢᱚᱧᱪᱚᱯᱩᱨᱤ ᱠᱤᱱ ᱟᱬᱜᱚ ᱦᱮᱡ ᱮᱱᱟ᱾ ᱛᱟᱦᱞᱮ ᱟᱡ ᱫᱚ ᱢᱟᱭ ᱡᱟᱦᱮᱨ ᱵᱩᱰᱷᱤ ᱢᱟᱭ ᱡᱚᱞᱚᱢᱮᱫ, ᱧᱮᱞ ᱠᱮᱫ ᱠᱤᱱᱟ, "ᱮ ᱞᱤᱴᱟᱹ, ᱢᱟ, ᱢᱟ, ᱦᱚᱜᱚ ᱢᱮ, ᱢᱟ, ᱦᱟᱱᱠᱤᱱ ᱵᱟᱵᱟ ᱛᱟᱹᱠᱤᱱ ᱠᱤᱱ ᱟᱬᱜᱚ ᱦᱤᱡᱩᱜ ᱠᱟᱱᱟ᱾ ᱢᱟ, ᱦᱟᱱᱠᱤᱱ ᱧᱮᱞ ᱠᱚᱢᱮ, ᱡᱚᱲ ᱤᱯᱤᱞ ᱵᱟᱨᱟᱠ ᱯᱩᱵ ᱨᱤᱢᱤᱞ ᱨᱮᱠᱤᱱ ᱟᱬᱜᱚᱱ ᱠᱟᱱᱟ, ᱢᱟ, ᱵᱮᱱᱟᱣ ᱦᱚᱫ ᱛᱟᱞᱟᱝ ᱢᱮ᱾" ᱟᱨ ᱱᱩᱭ ᱦᱚᱸ ᱧᱮᱞ, ᱦᱮᱸ, ᱥᱟᱹᱨᱤ ᱜᱮᱛᱚ, ᱛᱟᱦᱞᱮ ᱟᱢ ᱦᱚᱸ ᱡᱚᱞᱚᱢ ᱦᱚᱫ ᱛᱟᱞᱟᱝ ᱢᱮ᱾ ᱱᱚᱣᱟ ᱠᱟᱛᱷᱟ ᱚᱠᱟ ᱨᱮᱵᱚᱱ ᱧᱟᱢᱟ? ᱟᱵᱚᱣᱟᱜ ᱧᱮᱞ ᱛᱟᱢ ᱯᱚᱨᱮ, ᱟᱵᱚ ᱵᱚᱸᱜᱟ ᱦᱩᱢᱴᱤ ᱨᱮ, ᱵᱟᱦᱟ ᱥᱮᱨᱮᱧ ᱨᱮ ᱱᱚᱣᱟ ᱠᱟᱛᱷᱟ ᱜᱟᱜ ᱟᱠᱟᱱᱟ, ᱨᱚᱯᱚᱲ ᱠᱟᱱᱟ ᱠᱤᱱ ᱪᱮᱫ ᱞᱮᱠᱟ, ᱞᱟᱹᱭ ᱟᱸᱡᱚᱢ᱾ ᱢᱟ ᱞᱤᱴᱟᱹ ᱢᱟᱜᱽ ᱢᱮᱥᱮ ᱢᱟᱨᱟᱝ ᱚᱲᱟᱜ ᱥᱮᱱ ᱨᱮᱫᱚ᱾ ᱢᱟ ᱞᱤᱴᱟᱹ ᱢᱟᱜᱽ ᱢᱮᱥᱮ ᱢᱟᱨᱟᱝ ᱚᱲᱟᱜ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱞᱤ ᱫᱩᱠᱷᱤ ᱨᱟᱠᱟᱵ ᱮᱱᱟ ᱨᱮ᱾ ᱫᱚᱢᱮ ᱢᱟᱨᱟᱝ ᱚᱲᱟᱜ ᱡᱟᱹᱞᱤ ᱢᱤᱫ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱚᱲᱟᱜ ᱡᱟᱹᱞᱤ ᱢᱤᱫ᱾ ᱥᱟᱢᱟᱱᱤ ᱨᱮ ᱰᱤᱜᱤ ᱨᱮ ᱱᱤᱯᱨᱤ ᱫᱩᱠᱷᱤ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱨᱤ ᱫᱩᱠᱷᱤ ᱨᱟᱠᱟᱵ ᱮᱱᱟ ᱨᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱟᱦᱞᱮ ᱟᱡ ᱫᱟᱹᱭ ᱛᱮ ᱵᱚᱠᱚᱛ ᱛᱮᱫ ᱛᱮ ᱞᱤᱴᱟᱹ ᱛᱮ ᱟᱡ ᱫᱟᱹᱭ ᱛᱮ ᱱᱚᱣᱟ ᱠᱟᱛᱷᱟ ᱜᱮ ᱨᱚᱯᱚᱲ ᱠᱟᱱᱟ᱾ ᱢᱤᱫᱴᱟᱝ ᱠᱟᱛᱷᱟ ᱟᱵᱚ ᱱᱚᱣᱟ ᱵᱤᱱᱛᱤ ᱠᱚ ᱛᱟᱞᱟᱛᱮ, ᱥᱮᱨᱮᱧ ᱨᱮᱱᱟᱜ ᱠᱟᱛᱷᱟ ᱛᱟᱞᱟᱛᱮ ᱟᱵᱚ ᱱᱚᱣᱟ ᱵᱚᱱ ᱵᱩᱡᱽ ᱮᱫᱟ, ᱞᱤᱴᱟᱹ ᱛᱮ ᱥᱮ ᱢᱟᱨᱟᱝ ᱵᱩᱨᱩ ᱛᱮ ᱥᱮ ᱡᱟᱦᱮᱨ ᱟᱭᱳ ᱥᱮ ᱡᱟᱦᱮᱨ ᱵᱩᱰᱷᱤ ᱛᱮ ᱱᱩᱠᱤᱱ ᱫᱚ ᱥᱤ ᱯᱩᱨᱩᱥ ᱫᱚᱠᱤᱱ ᱵᱟᱝ ᱠᱟᱱᱟ᱾ ᱱᱩᱠᱤᱱ ᱫᱚ ᱵᱚᱭᱦᱟ ᱥᱟᱹᱜᱟᱹᱭ ᱨᱮᱱ ᱠᱟᱱᱟ ᱠᱤᱱ᱾ ᱴᱷᱟᱹᱠᱩᱨᱟᱜ ᱴᱷᱟᱹᱠᱨᱟᱹᱱᱟᱜ ᱥᱤᱥᱤᱨᱡᱚᱱ ᱨᱟᱹᱲ ᱢᱚᱧᱪᱚᱯᱩᱨᱤ ᱨᱮ ᱟᱵᱚ ᱛᱟᱞᱟ ᱨᱮᱠᱤᱱ ᱟᱥᱤᱱ ᱟᱠᱟᱫ ᱠᱷᱟᱹᱛᱤᱨ ᱛᱮ ᱥᱤ ᱯᱩᱨᱩᱥ ᱥᱟᱡᱽ ᱠᱟᱛᱮ ᱠᱤᱱ ᱱᱚᱣᱟ ᱠᱤᱱ ᱠᱟᱹᱢᱤᱭᱮᱫᱟ᱾ ᱢᱮᱱ ᱜᱟᱱᱚᱜᱼᱟ, ᱱᱩᱠᱤᱱ ᱫᱚ ᱜᱚᱲᱚᱢ ᱯᱟᱴᱟ ᱞᱮᱠᱟᱱ ᱡᱟᱦᱟᱱ ᱠᱟᱱᱟ᱾ ᱡᱮᱢᱚᱱ ᱢᱟᱨᱟᱝ ᱠᱚᱲᱟ ᱜᱚᱲᱚᱢ ᱫᱚ ᱦᱩᱭᱩᱜ ᱠᱟᱱᱟᱭ ᱟᱡ ᱦᱟᱲᱟᱢᱵᱟ, ᱟᱨ ᱩᱱᱤ ᱪᱮᱛᱟᱱ ᱯᱚᱦᱚᱲ ᱡᱟᱦᱟᱸᱭ ᱟᱡ ᱢᱤᱥᱨᱟ ᱛᱮᱫ ᱮ ᱦᱩᱭ ᱠᱟᱱ ᱫᱚ, ᱩᱱᱤᱭᱟᱜ ᱜᱚᱲᱚᱢ ᱦᱩᱭᱩᱜ ᱠᱟᱱᱟ ᱟᱡ ᱵᱟᱵᱟ ᱟᱭᱳ᱾ ᱛᱟᱦᱞᱮ ᱩᱱᱠᱤᱱ ᱫᱚ ᱦᱟᱲᱟᱢ ᱟᱨ ᱵᱩᱰᱷᱤ ᱠᱟᱱᱟ ᱠᱤᱱ᱾ ᱵᱟᱥᱛᱚᱵ ᱨᱮ ᱠᱤ ᱦᱟᱲᱟᱢ ᱵᱩᱰᱷᱤ ᱠᱟᱱᱟ ᱠᱤᱱ? ᱜᱚᱲᱚᱢ ᱯᱟᱴᱟ ᱨᱮ ᱠᱟᱱᱟ ᱠᱤᱱ᱾ ᱛᱟᱦᱞᱮ ᱚᱱᱟ ᱞᱮᱠᱟᱛᱮ ᱱᱩᱠᱤᱱ ᱫᱚ ᱚᱱᱠᱟ ᱥᱮ ᱢᱚᱧᱪᱚᱯᱩᱨᱤ ᱨᱮ ᱢᱮᱱᱟᱜ ᱠᱤᱱᱟ, ᱟᱹᱠᱤᱱ ᱠᱤᱱ ᱧᱩᱢ ᱧᱩᱛᱩᱢ ᱛᱮ ᱦᱚᱦᱚ ᱡᱚᱝ ᱠᱟᱱᱟ ᱠᱤᱱ᱾ ᱱᱩᱭ ᱫᱚ ᱵᱚᱭᱦᱟ ᱫᱟᱹᱭ ᱮ ᱢᱮᱛᱟᱭᱟ, ᱟᱹᱡᱤᱛ ᱮ ᱢᱮᱛᱟᱭᱟ᱾ ᱛᱟᱦᱞᱮ ᱚᱱᱮ ᱚᱱᱠᱟ ᱛᱟᱨᱟ ᱮᱱ ᱦᱤᱞᱳᱜ ᱠᱤᱱ ᱵᱮᱱᱟᱣ ᱠᱮᱫᱟ, ᱛᱟᱨᱟ ᱪᱟᱞᱲᱟ ᱵᱮᱱᱟᱣ ᱮᱫᱟ᱾ ᱱᱩᱠᱤᱱ ᱰᱤᱸᱜᱤ ᱰᱤᱸᱜᱩ ᱜᱮᱭᱟ ᱠᱤᱱ, ᱱᱩᱠᱤᱱᱟᱜ ᱵᱚᱭᱦᱟ ᱥᱟᱹᱜᱟᱹᱭ ᱨᱮᱱᱟᱜ ᱠᱟᱹᱢᱤ ᱨᱮ ᱱᱚᱣᱟ ᱠᱤᱱ ᱠᱟᱹᱢᱤᱭᱮᱫᱟ᱾ ᱛᱚ ᱚᱱᱛᱮ ᱛᱟᱨᱟᱪᱟᱞ ᱠᱚᱲᱟᱜ ᱠᱤᱱ ᱫᱟᱵ ᱟᱠᱟᱫᱟ, ᱥᱮᱨᱢᱟ ᱯᱩᱨᱤ ᱟᱨ ᱴᱷᱟᱹᱠᱩᱨ ᱴᱷᱟᱹᱠᱨᱟᱹᱱ ᱠᱤᱱ ᱟᱬᱜᱚ ᱦᱮᱡ ᱮᱱᱟ, ᱱᱚᱣᱟ ᱠᱟᱛᱷᱟ ᱠᱤᱱ ᱨᱚᱯᱚᱲ ᱠᱟᱱᱟ᱾ ᱴᱷᱟᱹᱠᱩᱨ ᱟᱨ ᱴᱷᱟᱹᱠᱨᱟᱹᱱ ᱥᱮᱨᱢᱟᱯᱩᱨᱤ ᱠᱷᱚᱱ ᱦᱮᱡ ᱠᱟᱛᱮ ᱚᱱᱟ ᱛᱟᱞᱟ ᱪᱷᱟᱫᱽ ᱚᱲᱟᱜ ᱨᱮ ᱡᱚᱲ ᱵᱟᱨᱟ ᱡᱚᱲ ᱯᱟᱱᱛᱮ ᱛᱮᱠᱤᱱ ᱫᱩᱲᱩᱵ ᱮᱱᱟ᱾ ᱴᱷᱟᱹᱠᱩᱨᱟᱜ ᱞᱮᱸᱜᱟᱛᱤ ᱫᱷᱟᱨᱮ ᱨᱮ ᱴᱷᱟᱹᱠᱨᱟᱹᱱᱮ ᱫᱩᱲᱩᱵ ᱮᱱᱟ᱾ ᱟᱵᱚ ᱵᱟᱹᱦᱩ ᱡᱟᱶᱟᱭ ᱚᱠᱟ ᱞᱮᱠᱟ ᱵᱚᱱ ᱫᱩᱲᱩᱵ ᱠᱤᱱᱟ? ᱡᱟᱶᱟᱭᱟᱜ ᱞᱮᱸᱜᱟᱛᱤ ᱫᱷᱟᱨᱮ ᱨᱮ ᱵᱟᱹᱦᱩᱭ ᱛᱟᱦᱮᱱᱟ᱾ ᱪᱮᱫᱟᱜ? ᱡᱮ ᱱᱩᱭ ᱰᱟᱝᱨᱤ ᱜᱮ ᱟᱹᱪᱩᱨᱚᱜᱼᱟ, ᱦᱟᱹᱱᱤ ᱟᱹᱪᱩᱨᱮᱭᱟᱭ, ᱱᱩᱭ ᱫᱚ ᱵᱟᱭ ᱟᱹᱪᱩᱨᱚᱜᱼᱟ, ᱱᱩᱭ ᱫᱚ ᱵᱟᱭ ᱟᱹᱪᱩᱨᱚᱜᱼᱟ᱾ ᱚᱱᱟᱛᱮ ᱟᱵᱚ ᱢᱚᱧᱪᱚᱯᱩᱨᱤ ᱡᱟᱦᱟᱸ ᱟᱹᱪᱩᱨᱚᱜ ᱠᱟᱱ ᱫᱚ, ᱟᱹᱪᱩᱨᱚᱜ ᱵᱤᱦᱩᱨᱚᱜ ᱠᱟᱱ ᱫᱚ, ᱚᱠᱟ ᱞᱮᱠᱟᱛᱮ ᱟᱹᱪᱩᱨᱚᱜ ᱠᱟᱱᱟ? ᱡᱟᱦᱟᱸ ᱞᱮᱠᱟᱛᱮ ᱟᱵᱚ ᱵᱚᱱ ᱮᱱᱮᱡ ᱟᱹᱪᱩᱨᱟ, ᱡᱟᱦᱟᱸ ᱞᱮᱠᱟᱛᱮ ᱱᱟᱦᱮᱞ ᱵᱚᱱ ᱟᱹᱪᱩᱨᱟ᱾ ᱟᱫᱚ ᱱᱚᱣᱟ ᱛᱟᱭᱚᱢ ᱨᱮ ᱢᱮᱱ ᱠᱮᱫᱟ ᱠᱚ, ᱵᱤᱜᱽᱜᱟᱱᱤ ᱠᱚ ᱢᱮᱱ ᱠᱮᱫᱟ, ᱱᱚᱣᱟ ᱫᱷᱟᱹᱨᱛᱤ ᱫᱚ ᱮᱱᱴᱤ ᱠᱞᱚᱠ ᱣᱟᱭᱤᱡ ᱟᱹᱪᱩᱨᱚᱜ ᱠᱟᱱᱟ᱾ ᱟᱵᱚᱣᱟᱜ ᱡᱟᱦᱟᱸ ᱠᱞᱚᱠ ᱟᱹᱪᱩᱨᱚᱜ ᱠᱟᱱ ᱫᱚ, ᱚᱱᱟ ᱵᱤᱨᱩᱫᱽ ᱨᱮ ᱱᱚᱝᱠᱟ ᱱᱚᱣᱟ ᱟᱹᱪᱩᱨᱚᱜ ᱠᱟᱱᱟ᱾ ᱛᱟᱦᱞᱮ ᱚᱱᱟ ᱩᱱᱠᱤᱱ ᱫᱩᱲᱩᱵ ᱮᱱᱟ ᱠᱤᱱ ᱞᱮᱸᱜᱟ ᱫᱷᱟᱨᱮ ᱨᱮ, ᱮᱱᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱛᱟᱨᱟ ᱪᱷᱟᱫᱽ ᱚᱲᱟᱜ ᱠᱤᱱ ᱵᱮᱱᱟᱣ ᱞᱮᱫ ᱫᱚ, ᱚᱱᱟᱜᱮ ᱛᱮᱦᱮᱧ ᱟᱵᱚ ᱛᱟᱞᱟᱨᱮ ᱡᱟᱦᱮᱨ ᱥᱟᱹᱲᱤᱢ ᱠᱟᱱᱟ᱾ ᱱᱚᱣᱟ ᱡᱟᱦᱮᱨ ᱥᱟᱹᱲᱤᱢ ᱛᱟᱞᱟ ᱪᱷᱟᱫᱽ ᱪᱮᱫᱟᱜ? ᱮᱱᱦᱤᱞᱳᱜ ᱞᱤᱴᱟᱹ ᱛᱮ ᱟᱡ ᱫᱟᱹᱭ ᱛᱮᱠᱤᱱ ᱫᱟᱵ ᱞᱮᱫ ᱛᱮ ᱱᱤᱛᱚᱜ ᱦᱚᱸ ᱟᱵᱚ ᱫᱚ ᱰᱟᱺᱜᱩᱣᱟᱹ ᱠᱚᱲᱟ ᱜᱤᱫᱽᱨᱟᱹ, ᱰᱟᱺᱜᱩᱣᱟᱹ ᱜᱤᱫᱽᱨᱟᱹ ᱜᱮ, ᱰᱟᱺᱜᱩᱣᱟᱹ ᱠᱩᱲᱤ ᱜᱤᱫᱽᱨᱟᱹ ᱜᱮ ᱥᱟᱹᱜᱩᱱ ᱛᱟᱵᱚᱱᱟ ᱠᱚ᱾ ᱟᱵᱚ ᱰᱟᱺᱜᱩᱣᱟᱹ ᱠᱚᱲᱟ ᱜᱤᱫᱽᱨᱟᱹ, ᱰᱟᱺᱜᱩᱣᱟᱹ ᱠᱩᱲᱤ ᱜᱤᱫᱽᱨᱟᱹ ᱜᱮ ᱥᱟᱹᱜᱩᱱ ᱨᱮᱱᱟᱜ ᱥᱟᱱᱟᱢ ᱠᱟᱹᱢᱤ ᱨᱮᱠᱚ ᱞᱟᱜᱟᱜᱼᱟ᱾ ᱪᱮᱫᱟᱜ? ᱵᱚᱸᱜᱟ ᱵᱩᱨᱩ ᱠᱚ ᱰᱤᱸᱜᱤ ᱰᱟᱺᱜᱩᱣᱟᱹ ᱜᱮᱛᱟ ᱵᱚᱱᱟ᱾ ᱚᱱᱟᱛᱮ ᱟᱵᱚᱨᱮᱱ ᱡᱟᱦᱟᱸᱭ ᱛᱮᱛᱨᱮ ᱠᱩᱲᱤ, ᱱᱩᱠᱤᱱ ᱰᱟᱺᱜᱩᱣᱟᱹ ᱠᱩᱲᱤ ᱜᱤᱫᱽᱨᱟᱹ ᱠᱟᱱᱟ ᱠᱤᱱ᱾ ᱢᱤᱫᱴᱟᱝ ᱫᱚ ᱢᱩᱴᱤ ᱦᱩᱰᱤᱧ ᱠᱟᱱᱟᱭ, ᱯᱩᱸᱲ ᱜᱮ ᱠᱟᱱᱟᱭ, ᱢᱤᱫᱴᱟᱝ ᱫᱮᱣᱟᱞᱳ ᱠᱩᱲᱤ ᱠᱟᱱᱟᱭ᱾ ᱯᱳᱭᱞᱳ ᱥᱩᱱᱩᱢ ᱥᱟᱥᱟᱝ ᱚᱡᱚᱜ ᱞᱮᱱ ᱨᱮ ᱥᱮᱨᱢᱟᱯᱩᱨᱤ ᱠᱷᱚᱱ ᱴᱷᱟᱹᱠᱩᱨ ᱢᱤᱫᱴᱟᱝ ᱫᱮᱣᱟᱞᱳ ᱠᱩᱲᱤ ᱟᱹᱜᱩ ᱠᱮᱫᱮᱭᱟ, ᱟᱨ ᱢᱚᱬᱮ ᱠᱚᱨᱮᱱ ᱦᱩᱰᱤᱧ, ᱛᱩᱨᱩᱭ ᱠᱚᱨᱮᱱ ᱦᱩᱰᱤᱧ ᱠᱩᱲᱤ ᱯᱩᱸᱲ ᱜᱮᱛᱮ ᱱᱚᱣᱟ ᱛᱮᱛᱨᱮ ᱠᱩᱲᱤ ᱠᱟᱹᱢᱤ ᱞᱮᱫᱟ᱾ ᱚᱱᱟᱛᱮ ᱱᱩᱠᱩ ᱟᱵᱚ ᱱᱤᱪᱷᱩᱨ ᱨᱮ ᱰᱟᱺᱜᱩᱣᱟᱹ ᱠᱩᱲᱤ ᱜᱤᱫᱽᱨᱟᱹ ᱜᱮ ᱛᱮᱛᱨᱮ ᱠᱩᱲᱤ ᱠᱚ ᱠᱟᱱᱟ ᱠᱚ᱾ ᱵᱩᱰᱷᱤ ᱡᱟᱦᱟᱸᱭ ᱦᱚᱲ ᱠᱟᱱᱟ, ᱡᱟᱦᱟᱸ ᱦᱟᱸᱥ ᱫᱷᱩᱲᱤ ᱠᱚᱴᱟ ᱟᱠᱟᱫᱟᱭ, ᱚᱱᱠᱟᱱᱤᱡ ᱫᱚ ᱛᱮᱛᱨᱮ ᱠᱩᱲᱤ ᱵᱟᱠᱚ ᱦᱩᱭᱩᱜᱼᱟ᱾ ᱱᱚᱣᱟ ᱥᱟᱹᱜᱩᱱ ᱠᱟᱛᱷᱟ ᱵᱩᱡᱽ ᱠᱟᱛᱮ ᱜᱮ ᱰᱟᱺᱜᱩᱣᱟᱹ ᱠᱩᱲᱤ ᱜᱤᱫᱽᱨᱟᱹ, ᱰᱟᱺᱜᱩᱣᱟᱹ ᱠᱚᱲᱟ ᱜᱤᱫᱽᱨᱟᱹ ᱥᱟᱹᱜᱩᱱ ᱵᱩᱡᱽ ᱠᱟᱛᱮ ᱜᱮ ᱟᱵᱚᱨᱮᱱ ᱡᱟᱦᱟᱸ ᱠᱟᱨᱟᱢ ᱨᱮ ᱠᱟᱹᱨᱢᱩ ᱫᱷᱟᱹᱨᱢᱩ ᱵᱚᱱ, ᱠᱟᱨᱟᱢ ᱰᱟᱹᱨ ᱵᱚᱱ ᱜᱚᱜ ᱟᱹᱜᱩ ᱠᱤᱱ ᱪᱚ ᱠᱤᱱ ᱫᱚ ᱰᱟᱺᱜᱩᱣᱟᱹ ᱜᱤᱫᱽᱨᱟᱹ ᱠᱟᱱᱟ ᱠᱤᱱ᱾ ᱡᱟᱦᱟᱸᱭ ᱥᱟᱹᱜᱩᱱ ᱴᱷᱤᱞᱤ ᱟᱹᱜᱩ ᱠᱟᱛᱮ ᱠᱚ ᱚᱲᱟᱜ ᱨᱮᱠᱚ ᱵᱟᱹᱭᱥᱟᱹᱣ ᱫᱚ, ᱠᱟᱨᱟᱢ ᱛᱷᱟᱱ ᱨᱮᱠᱚ ᱡᱚᱜ ᱥᱟᱹᱜᱩᱱ ᱴᱷᱤᱞᱤ ᱠᱚ ᱵᱟᱹᱭᱥᱟᱹᱣ ᱫᱚ, ᱰᱟᱺᱜᱩᱣᱟᱹ ᱠᱩᱲᱤ ᱜᱤᱫᱽᱨᱟᱹ ᱠᱤᱱ ᱜᱚᱜ ᱟᱹᱜᱩᱭᱟ, ᱫᱤᱯᱤᱞ ᱟᱹᱜᱩᱭᱟ᱾ ᱡᱟᱦᱮᱨ ᱛᱷᱟᱱ ᱨᱮ ᱡᱟᱦᱟᱸ ᱰᱟᱺᱜᱩᱣᱟᱹ, ᱡᱟᱦᱟᱸ ᱥᱟᱹᱜᱩᱱ ᱴᱷᱤᱞᱤ ᱵᱚᱱ ᱤᱫᱤ ᱫᱚ, ᱰᱟᱺᱜᱩᱣᱟᱹ ᱠᱚᱲᱟ ᱜᱤᱫᱽᱨᱟᱹ ᱚᱱᱟ ᱡᱚᱜ ᱥᱟᱹᱜᱩᱱ ᱴᱷᱤᱞᱤ ᱠᱤᱱ ᱜᱚᱜ ᱤᱫᱤᱭᱟ᱾ ᱡᱚᱜ ᱥᱟᱹᱜᱩᱱ ᱴᱷᱤᱞᱤ ᱪᱮᱫᱟᱜ? ᱢᱤᱫᱴᱟᱝ ᱠᱟᱱᱟ ᱡᱟᱦᱮᱨ ᱵᱩᱰᱷᱤᱭᱟᱜ, ᱟᱨ ᱢᱤᱫᱴᱟᱝ ᱦᱩᱭᱩᱜ ᱠᱟᱱᱟ ᱢᱟᱱᱣᱟᱣᱟᱜ, ᱩᱱᱤ ᱫᱚ ᱪᱷᱤᱛᱟᱹᱣᱟᱜ᱾ ᱱᱩᱭ ᱠᱟᱹᱢᱤ ᱩᱫᱩᱜ ᱟᱭ ᱠᱟᱱᱛᱮ ᱡᱚᱜ ᱴᱷᱤᱞᱤ ᱞᱟᱜᱟᱜᱼᱟ᱾ ᱟᱨ ᱡᱚᱜ ᱴᱷᱤᱞᱤ ᱚᱠᱚᱭ ᱠᱟᱱᱟ ᱠᱤᱱ? ᱡᱟᱦᱮᱨ ᱮᱨᱟ ᱢᱤᱫᱴᱟᱝ ᱴᱷᱤᱞᱤ, ᱜᱚᱸᱥᱟᱭ ᱮᱨᱟ ᱢᱤᱫᱴᱟᱝ ᱵᱚᱸᱜᱟ ᱢᱮᱱᱟᱭ, ᱩᱱᱤᱭᱟᱜ ᱢᱤᱫᱴᱟᱝ ᱴᱷᱤᱞᱤ᱾ ᱛᱟᱦᱞᱮ ᱚᱱᱟ ᱰᱟᱺᱜᱩᱣᱟᱹ ᱜᱤᱫᱽᱨᱟᱹ ᱠᱚ ᱟᱵᱚ ᱡᱚᱛᱚ ᱥᱟᱱᱟᱢ ᱠᱟᱹᱢᱤ ᱠᱟᱱ ᱛᱟᱠᱚᱣᱟ᱾ ᱛᱟᱦᱞᱮ ᱱᱩᱠᱩ ᱜᱤᱫᱽᱨᱟᱹ ᱠᱚ ᱚᱲᱟᱜ ᱠᱚ, ᱚᱱᱟᱛᱮ ᱟᱵᱚᱨᱮᱱ ᱰᱟᱺᱜᱩᱣᱟᱹ ᱜᱤᱫᱽᱨᱟᱹ ᱜᱮ ᱡᱟᱦᱮᱨ ᱥᱟᱹᱲᱤᱢ ᱵᱚᱱ ᱫᱟᱵ ᱦᱚᱪᱚ ᱠᱚᱣᱟ᱾ ᱱᱚᱣᱟ ᱫᱚ ᱥᱮᱛᱟᱜ ᱵᱚᱱ ᱫᱟᱵᱟ, ᱛᱟᱨᱟᱥᱤᱧ ᱵᱟᱵᱚᱱ ᱫᱟᱵᱟ᱾ ᱪᱮᱫᱟᱜ? ᱥᱮᱛᱟᱜ ᱜᱮ ᱯᱩᱵ ᱠᱷᱚᱱᱟᱜ ᱦᱟᱹᱱᱤ ᱫᱚᱭ ᱨᱟᱠᱟᱵ ᱠᱟᱱᱟ, ᱴᱷᱟᱹᱠᱩᱨ ᱵᱟᱨᱟᱠ, ᱥᱤᱧ ᱪᱟᱸᱫᱚ ᱵᱟᱨᱟᱠ, ᱥᱤᱧ ᱪᱟᱸᱫᱚ ᱜᱮ ᱚᱱᱟ ᱨᱩᱯ ᱨᱮ ᱚᱱᱛᱮ ᱠᱷᱚᱱ ᱨᱟᱠᱟᱵ ᱠᱟᱱᱟ, ᱩᱱᱤ ᱴᱷᱮᱱ ᱠᱚᱭᱚᱜ ᱠᱟᱛᱮ ᱜᱮ ᱥᱩᱱᱩᱢ ᱥᱤᱸᱫᱩᱨ ᱟᱬᱜᱚ ᱦᱩᱭᱩᱜᱼᱟ᱾ ᱱᱤᱛᱚᱜ ᱱᱚᱰᱮ ᱟᱵᱚ ᱫᱚ ᱵᱚᱸᱜᱟ ᱵᱩᱨᱩ ᱛᱮᱵᱚᱱ ᱵᱤᱞᱚᱢ ᱮᱱᱟ, ᱛᱮᱦᱮᱧ ᱨᱟᱵᱟᱝ ᱜᱮᱭᱟ, ᱟᱹᱰᱤ ᱥᱟᱺᱜᱤᱧ ᱠᱷᱚᱱ ᱟᱞᱮ ᱦᱚᱸᱞᱮ ᱦᱤᱡᱩᱜ ᱠᱟᱱᱟ᱾ ᱚᱱᱟ ᱠᱷᱟᱹᱛᱤᱨ ᱛᱮ ᱟᱯᱮ ᱵᱟᱯᱮ ᱵᱟᱲᱟᱭ ᱠᱷᱟᱹᱛᱤᱨ ᱛᱮ, ᱟᱯᱮ ᱵᱟᱲᱟᱭ ᱞᱮᱠᱷᱟᱱ ᱫᱚ ᱜᱤᱫᱽᱨᱟᱹ ᱵᱟᱹᱥᱭᱟᱹᱢ ᱚᱠᱛᱚ ᱨᱮᱜᱮ ᱯᱮ ᱵᱚᱸᱜᱟ ᱠᱮ ᱠᱟᱱᱟ᱾ ᱦᱟᱹᱱᱤ ᱦᱩᱭᱩᱜ ᱠᱟᱛᱮ ᱜᱮ ᱱᱚᱣᱟ ᱫᱚ ᱥᱩᱱᱩᱢ ᱥᱤᱸᱫᱩᱨ ᱟᱬᱜᱚ ᱦᱩᱭᱩᱜᱼᱟ᱾ ᱩᱱᱤ ᱜᱮ ᱥᱟᱹᱠᱷᱤ ᱠᱟᱱᱟᱭ᱾ ᱱᱩᱭ ᱴᱷᱟᱹᱠᱩᱨ ᱜᱮ ᱪᱟᱞᱟᱣ ᱮᱫᱟᱭ᱾ ᱴᱷᱟᱹᱠᱩᱨ ᱢᱚᱧᱪᱚᱯᱩᱨᱤ ᱪᱮᱫ ᱨᱩᱯ ᱨᱮ ᱢᱮᱱᱟᱭᱟ? ᱥᱤᱧ ᱪᱟᱸᱫᱚ ᱨᱩᱯ ᱨᱮ ᱢᱮᱱᱟᱭᱟ᱾ ᱚᱱᱟᱛᱮ ᱥᱤᱧ ᱪᱟᱸᱫᱚ ᱜᱮ ᱡᱚᱛᱚ ᱠᱤᱪᱷᱩ ᱪᱟᱞᱟᱣ ᱫᱟᱲᱮᱭᱟᱜᱼᱟ᱾ ᱚᱠᱥᱤᱡᱮᱱ, ᱱᱟᱭᱴᱨᱳᱡᱮᱱ, ᱥᱤᱛᱩᱝ, ᱨᱟᱵᱟᱝ, ᱩᱱᱤ ᱵᱟᱭ ᱛᱟᱦᱮᱸ ᱞᱮᱱᱠᱷᱟᱱ ᱵᱤᱥᱥᱚ ᱥᱨᱤᱥᱴᱤ ᱚᱪᱚᱞ ᱜᱮᱭᱟ᱾ ᱛᱟᱦᱞᱮ ᱚᱱᱮ ᱩᱱᱠᱤᱱ ᱠᱤᱱ ᱫᱩᱲᱩᱵ ᱮᱱᱟ᱾ ᱛᱚ ᱢᱚᱧᱪᱚᱯᱩᱨᱤ ᱨᱮ ᱟᱹᱰᱤ ᱫᱤᱱ ᱱᱩᱠᱤᱱ ᱵᱚᱭᱦᱟ ᱥᱟᱹᱜᱟᱹᱭ ᱨᱮ ᱱᱩᱠᱩ ᱠᱤᱱ ᱜᱟᱞᱢᱟᱨᱟᱣ ᱠᱮᱫᱟ, ᱛᱟᱦᱮᱸᱭᱮᱱᱟ ᱠᱚ᱾ ᱛᱚ ᱥᱮᱨᱢᱟᱯᱩᱨᱤ ᱴᱷᱮᱱ ᱫᱮᱵᱟᱞᱳᱠ ᱠᱚ ᱟᱬᱜᱚᱭᱮᱱᱟ᱾ ᱢᱚᱧᱪᱚᱯᱩᱨᱤ ᱨᱮ ᱪᱟᱹᱣᱲᱤᱭᱟᱹ ᱵᱮᱱᱟᱣ ᱠᱮᱫᱟ᱾ ᱱᱚᱣᱟ ᱪᱟᱹᱣᱲᱤᱭᱟᱹ ᱵᱮᱱᱟᱣ ᱨᱮ ᱮᱱᱦᱤᱞᱳᱜ ᱞᱤᱴᱟᱹ ᱟᱛᱮ ᱴᱷᱟᱹᱠᱩᱨ ᱟᱪᱟᱨ ᱵᱤᱪᱟᱹᱨ ᱞᱮᱫᱟ᱾ ᱚᱱᱟᱜᱮ ᱛᱮᱦᱮᱧ ᱟᱵᱚ ᱛᱟᱞᱟᱨᱮ ᱢᱟᱹᱡᱷᱤ ᱛᱷᱟᱱ ᱠᱟᱱᱟ᱾ ᱴᱷᱟᱹᱠᱩᱨᱟᱜ ᱴᱷᱟᱹᱠᱨᱟᱹᱱ ᱡᱟᱦᱟᱸ ᱠᱤᱱ ᱫᱩᱲᱩᱵ ᱞᱮᱱᱟ, ᱛᱮᱦᱮᱧ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱨᱩᱯ ᱨᱮ, ᱜᱚᱸᱥᱟᱭ ᱮᱨᱟ ᱨᱩᱯ ᱨᱮ ᱟᱵᱚ ᱚᱱᱟ ᱡᱟᱦᱮᱨ ᱛᱷᱟᱱ ᱜᱮ ᱟᱵᱚ ᱛᱟᱞᱟᱨᱮ ᱱᱤᱛᱚᱜ ᱥᱚᱢᱟᱡᱽ ᱛᱟᱞᱟᱨᱮ ᱢᱮᱱᱟᱜᱼᱟ᱾ ᱱᱚᱣᱟ ᱫᱚ ᱚᱠᱚᱭᱚᱜ ᱠᱟᱱᱟ? ᱟᱵᱚ ᱱᱚᱣᱟ ᱵᱟᱦᱟ ᱟᱵᱚᱱ, ᱵᱟᱹᱨᱥᱤᱧ ᱵᱟᱦᱟ ᱢᱮᱱᱟᱜᱼᱟ᱾ ᱟᱵᱚ ᱵᱟᱦᱟ ᱨᱮ ᱡᱟᱦᱮᱨ ᱛᱷᱟᱱ ᱨᱮ ᱡᱚᱠᱷᱚᱱ ᱛᱚᱠᱷᱚᱱ ᱦᱚᱲ ᱵᱟᱠᱚ ᱪᱟᱞᱟᱜᱼᱟ᱾ ᱜᱷᱮᱨᱟᱣ ᱫᱚᱦᱚ ᱠᱟᱜᱼᱟ᱾ ᱚᱸᱰᱮ ᱵᱩᱞ ᱢᱟᱛᱟᱞ ᱦᱚᱲ ᱵᱟᱠᱚ ᱫᱩᱲᱩᱵᱼᱟ, ᱟᱹᱭᱴᱷᱟᱹ ᱡᱚᱭᱴᱷᱟᱹ ᱦᱚᱲ, ᱱᱚᱝᱨᱟ ᱦᱚᱲ ᱵᱟᱠᱚ ᱪᱟᱞᱟᱜᱼᱟ᱾ ᱱᱚᱣᱟ ᱫᱚ ᱭᱩᱣᱟᱜ ᱠᱟᱱᱟ, ᱡᱟᱦᱮᱨ ᱟᱭᱳᱣᱟᱜ ᱠᱟᱱᱟ᱾ ᱪᱤᱠᱟᱹᱛᱮ ᱦᱩᱭᱱᱟ ᱡᱟᱦᱮᱨ ᱟᱭᱳᱣᱟᱜ? ᱢᱟᱨᱟᱝ ᱵᱩᱨᱩᱣᱟᱜ ᱢᱟᱹᱡᱷᱤ ᱛᱷᱟᱱ, ᱡᱟᱦᱮᱨ ᱟᱭᱳᱣᱟᱜ ᱡᱟᱦᱮᱨ ᱛᱷᱟᱱ᱾ ᱪᱮᱛᱮ ᱞᱟᱹᱜᱤᱫ ᱢᱟᱹᱡᱷᱤ ᱛᱷᱟᱱ, ᱪᱮᱛᱮ ᱞᱟᱹᱜᱤᱫ ᱡᱟᱦᱮᱨ ᱛᱷᱟᱱ, ᱪᱮᱛᱮ ᱞᱟᱹᱜᱤᱫ ᱟᱹᱛᱩ ᱢᱚᱬᱮ ᱦᱚᱲ? ᱫᱮᱵᱟᱭ ᱞᱟᱹᱜᱤᱫ ᱢᱟᱹᱡᱷᱤ ᱛᱷᱟᱱ, ᱥᱮᱵᱟᱭ ᱞᱟᱹᱜᱤᱫ ᱡᱟᱦᱮᱨ ᱛᱷᱟᱱ, ᱥᱚᱢᱟᱡᱽ ᱞᱟᱹᱜᱤᱫ ᱟᱹᱛᱩ ᱢᱚᱬᱮ ᱦᱚᱲ᱾ ᱚᱱᱟ ᱰᱩᱢᱠᱟᱹ ᱫᱤᱥᱚᱢ ᱨᱮ ᱱᱚᱣᱟ ᱥᱮᱨᱮᱧ ᱢᱮᱱᱟᱜᱼᱟ᱾ ᱛᱟᱦᱞᱮ ᱚᱸᱰᱮ ᱟᱵᱚ ᱫᱮᱵᱟ ᱥᱮᱵᱟ ᱩᱱᱠᱩ ᱢᱚᱧᱪᱚᱯᱩᱨᱤ ᱨᱮ ᱮᱸᱜᱟᱛᱟᱜ ᱱᱩᱭ ᱭᱩᱣᱟᱜ ᱨᱩᱛᱩ ᱧᱩᱛᱩᱢ ᱛᱮ ᱟᱵᱚᱣᱟᱜ ᱡᱟᱦᱮᱨ ᱛᱷᱟᱱ ᱢᱮᱱᱟᱜ ᱛᱟᱵᱚᱱᱟ᱾ ᱛᱟᱦᱞᱮ ᱱᱚᱣᱟ ᱠᱟᱛᱷᱟ ᱫᱚ ᱚᱠᱟ ᱨᱮᱠᱚ ᱵᱩᱡᱽ ᱠᱮᱫᱟ? ᱚᱠᱟ ᱨᱮᱵᱚᱱ ᱥᱮᱨᱮᱧᱟ? ᱧᱮᱞ ᱟᱸᱡᱚᱢ ᱯᱮ ᱵᱟᱦᱟ ᱥᱮᱨᱮᱧ ᱨᱮ, ᱡᱮ ᱱᱚᱣᱟ ᱫᱤᱥᱚᱢ ᱞᱤᱴᱟᱹᱭ ᱢᱟᱨᱟᱝ ᱵᱩᱨᱩᱭ ᱪᱤᱭᱟᱹᱞᱮᱫ ᱨᱮᱦᱚᱸ ᱟᱹᱛᱩ ᱨᱮ ᱯᱟᱹᱭᱲᱤ ᱫᱚ ᱡᱟᱦᱮᱨ ᱟᱭᱳᱭ ᱫᱚᱦᱚ ᱟᱠᱟᱫᱟ᱾ ᱥᱟᱹᱨᱤ ᱞᱚ ᱨᱮ ᱡᱟ ᱜᱚᱸᱥᱟᱭ ᱥᱟᱹᱨᱤ ᱞᱚ ᱨᱮ, ᱥᱟᱹᱨᱤ ᱞᱚ, ᱥᱟᱹᱨᱤ ᱞᱚ ᱨᱮ, ᱥᱟᱹᱨᱤ ᱞᱚ᱾ ᱡᱟ ᱜᱚᱸᱥᱟᱭ ᱥᱟᱹᱨᱤ ᱞᱚ ᱨᱮ, ᱥᱟᱹᱨᱤ ᱞᱚ᱾ ᱡᱟ ᱜᱚᱸᱥᱟᱭ ᱵᱤᱨ ᱵᱩᱨᱩ ᱫᱤᱥᱚᱢ ᱫᱚ ᱧᱚᱠᱚᱢᱟ ᱫᱚ ᱠᱮᱫᱮ ᱦᱚᱸ᱾ ᱜᱚᱸᱥᱟᱭ ᱱᱟᱛᱷᱩᱨᱮ ᱯᱟᱹᱭᱲᱤ ᱫᱚ᱾ ᱢᱟᱨᱟᱝ ᱵᱩᱨᱩ ᱪᱤᱭᱟᱹᱞ ᱨᱮᱦᱚᱸ᱾ ᱡᱟ ᱜᱚᱸᱥᱟᱭ ᱵᱤᱨ ᱵᱩᱨᱩ ᱫᱤᱥᱚᱢ ᱫᱚ ᱡᱟᱦᱮᱨ ᱮᱨᱟ ᱫᱚ ᱠᱮᱱᱮ ᱦᱚᱸ᱾ ᱡᱟ ᱜᱚᱸᱥᱟᱭ ᱱᱟᱛᱷᱩᱨᱮ ᱯᱟᱹᱭᱲᱤ ᱫᱚ᱾ ᱡᱟ ᱜᱚᱸᱥᱟᱭ ᱱᱟᱛᱷᱩᱨᱮ ᱯᱟᱹᱭᱲᱤ ᱫᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱵᱤᱨ ᱫᱤᱥᱚᱢ ᱢᱚᱛᱞᱚᱵ ᱵᱚᱸᱜᱟ ᱫᱤᱥᱚᱢ᱾ ᱵᱤᱨ ᱫᱤᱥᱚᱢ ᱢᱟᱱᱮ ᱱᱚᱣᱟ ᱢᱚᱧᱪᱚᱯᱩᱨᱤ᱾ ᱵᱤᱨ ᱫᱚ ᱚᱠᱚᱭ ᱠᱟᱱᱟ ᱠᱚ? ᱵᱤᱨ ᱫᱤᱥᱚᱢ ᱫᱚ ᱵᱤᱨ ᱨᱮ ᱪᱤᱞᱤ ᱢᱮᱱᱟᱜ ᱠᱚᱣᱟ? ᱫᱟᱨᱮ ᱢᱮᱱᱟᱜ ᱠᱚᱣᱟ᱾ ᱥᱟᱱᱟᱢ ᱵᱚᱸᱜᱟ ᱠᱚ ᱫᱟᱨᱮ ᱨᱩᱯ ᱨᱮ ᱨᱚᱦᱚᱭ ᱢᱮᱱᱟᱜ ᱠᱚᱣᱟ᱾ ᱱᱚᱣᱟ ᱚᱠᱚᱭ ᱪᱤᱭᱟᱹ ᱠᱮᱫᱟᱭ? ᱢᱟᱨᱟᱝ ᱵᱩᱨᱩ ᱪᱤᱭᱟᱹ ᱞᱮᱫᱟ᱾ ᱢᱮᱱᱠᱷᱟᱱ ᱟᱛᱳ ᱨᱮ ᱯᱟᱹᱭᱲᱤ ᱫᱚ ᱡᱟᱦᱮᱨ ᱮᱨᱟᱭ ᱫᱚᱦᱚ ᱟᱠᱟᱫᱟ᱾ ᱪᱮᱫᱟᱜ ᱡᱟᱦᱮᱨ ᱮᱨᱟ ᱵᱚᱱ ᱢᱮᱛᱟᱭ ᱠᱟᱱᱟ? ᱭᱩ ᱡᱟᱦᱮᱨ ᱮᱨᱟ ᱪᱮᱫᱟᱜ ᱵᱚᱱ ᱢᱮᱛᱟᱭ ᱠᱟᱱᱟ? ᱢᱟᱨᱟᱝ ᱵᱩᱨᱩ ᱨᱩᱯ ᱨᱮ ᱵᱟᱵᱟ ᱢᱮᱱᱟᱭᱟ, ᱡᱟᱦᱮᱨ ᱮᱨᱟ ᱨᱩᱯ ᱨᱮ ᱜᱚᱜᱚ ᱢᱮᱱᱟᱭᱟ, ᱵᱟᱵᱟ ᱨᱮᱱ ᱮᱨᱟ ᱦᱩᱭᱩᱜ ᱠᱟᱱᱟᱭ ᱭᱩ᱾ ᱚᱱᱟᱛᱮ ᱟᱵᱚᱣᱟᱜ ᱡᱟᱦᱮᱨ ᱮᱨᱟ ᱨᱩᱯ ᱨᱮ ᱱᱚᱝᱠᱟ ᱥᱮᱨᱮᱧ ᱵᱤᱱᱛᱤ ᱵᱷᱚᱠᱛᱤ ᱢᱮᱱᱟᱜ ᱛᱟᱵᱚᱱᱟ᱾ ᱛᱟᱦᱞᱮ ᱪᱤᱠᱟᱹᱛᱮ ᱩᱱᱤ ᱯᱟᱹᱭᱲᱤ ᱫᱚᱦᱚ ᱠᱮᱫᱟ? ᱢᱚᱧᱪᱚᱯᱩᱨᱤ ᱡᱮ ᱱᱩᱠᱩ ᱠᱚ ᱟᱬᱜᱚ ᱞᱮᱱ ᱫᱚ, ᱩᱱᱨᱮ ᱫᱮᱵᱟᱞᱳᱠ ᱛᱟᱞᱟᱨᱮ ᱥᱮᱨᱢᱟᱯᱩᱨᱤ ᱨᱮ ᱨᱟᱠᱟᱵ ᱠᱟᱛᱮ ᱱᱩᱠᱩᱣᱟᱜ ᱠᱟᱹᱭᱡᱟᱹ ᱦᱩᱭ ᱞᱮᱱᱟ᱾ ᱫᱮᱵᱚᱝᱥᱤ ᱦᱚᱲᱟᱜ, ᱢᱟᱱᱣᱟᱣᱟᱜ ᱥᱩᱫ ᱵᱩᱠᱩᱫ ᱨᱮᱱᱟᱜ ᱱᱤᱢ ᱫᱟᱠᱟ ᱥᱮᱨᱢᱟᱯᱩᱨᱤ ᱛᱮ ᱞᱤᱴᱟᱹᱭ ᱜᱮᱢᱮᱨ ᱤᱫᱤ ᱞᱮᱫᱟ᱾ ᱚᱸᱰᱮ ᱡᱟᱦᱮᱨ ᱮᱨᱟ ᱥᱮ ᱡᱟᱦᱮᱨ ᱟᱭᱳ ᱨᱳᱦᱮᱫ ᱠᱟᱛᱮ ᱵᱚᱠᱚᱛ ᱨᱮ ᱞᱟᱜᱟ ᱞᱮᱫᱮᱭᱟ ᱡᱮ, "ᱢᱮᱱ ᱞᱤᱴᱟᱹ, ᱟᱢ ᱫᱚ ᱟᱹᱞᱤᱧ ᱥᱟᱢᱟᱝ ᱠᱷᱚᱱ ᱪᱟᱞᱟᱣ ᱡᱚᱝ ᱢᱮ᱾" ᱥᱮᱨᱢᱟᱯᱩᱨᱤ ᱨᱮ ᱟᱠᱚ ᱯᱮᱱᱮ ᱵᱚᱭᱦᱟ ᱢᱤᱫ ᱜᱷᱟᱨᱚᱸᱡᱽ ᱨᱮᱠᱚ ᱛᱟᱦᱮᱱᱟ, ᱟᱡ ᱫᱚ ᱡᱚᱛᱚ ᱠᱷᱚᱱᱮ ᱢᱟᱨᱟᱝᱟ᱾ ᱛᱟᱦᱞᱮ ᱩᱱᱤ ᱨᱳᱦᱮᱫ ᱠᱮᱫ ᱠᱷᱟᱱᱮ ᱩᱥᱟᱹᱫ ᱠᱟᱛᱮ ᱥᱮᱨᱢᱟᱯᱩᱨᱤ ᱠᱷᱚᱱᱟᱜ ᱞᱤᱴᱟᱹ ᱯᱟᱛᱟᱞᱯᱩᱨᱤ ᱫᱟᱹᱲ ᱠᱮᱫᱟ᱾ ᱯᱟᱛᱟᱞᱯᱩᱨᱤ ᱨᱮ ᱯᱟᱛᱟᱞ ᱨᱮᱱ ᱨᱟᱡᱽ ᱴᱷᱟᱹᱠᱩᱨ ᱥᱤᱨᱡᱚᱱ, ᱱᱚᱰᱮ ᱤᱪᱟᱹᱜ ᱨᱟᱡᱽ, ᱢᱟᱜᱟᱲ ᱨᱟᱡᱽ, ᱛᱟᱭᱟᱱ ᱨᱟᱡᱽ, ᱵᱳᱣᱟᱲ ᱨᱟᱡᱽ, ᱦᱚᱨᱚ ᱨᱟᱡᱽ, ᱞᱮᱸᱰᱮᱫ ᱨᱟᱡᱽ, ᱱᱚᱝᱠᱟ ᱥᱟᱛᱴᱤ ᱨᱟᱡᱽ ᱛᱟᱠᱚ ᱛᱟᱦᱮᱸ ᱠᱟᱱᱟ᱾ ᱱᱩᱠᱩ ᱫᱚ ᱡᱟᱞᱟᱯᱩᱨᱤ ᱨᱮ ᱴᱷᱟᱹᱠᱩᱨᱮ ᱟᱬᱜᱚ ᱞᱮᱱ ᱨᱮ ᱱᱩᱠᱩᱭ ᱥᱤᱨᱡᱚᱱ ᱞᱮᱫ ᱠᱚᱣᱟ᱾ ᱱᱩᱠᱩ ᱯᱟᱛᱟᱞᱯᱩᱨᱤ ᱨᱮ ᱫᱟᱜ ᱨᱮᱠᱚ ᱛᱟᱦᱮᱸ ᱠᱟᱱᱟ᱾ ᱩᱱᱠᱩᱣᱟᱜ ᱠᱟᱹᱭᱡᱟᱹ ᱛᱟᱦᱮᱸ ᱠᱟᱱᱟ, ᱞᱤᱴᱟᱹ ᱥᱮᱱ ᱠᱟᱛᱮ ᱱᱩᱭ ᱢᱚᱦᱟᱨᱟᱡᱽ ᱮᱱᱟᱭ᱾ ᱥᱮᱨᱢᱟᱯᱩᱨᱤ ᱨᱮᱱᱟᱜ ᱪᱟᱹᱣᱨᱤᱭᱟᱹ ᱢᱮᱞᱟ ᱱᱤᱥᱩᱱ ᱮᱱᱟ᱾ ᱴᱷᱟᱹᱠᱩᱨ ᱡᱤᱣᱤ ᱢᱮᱛᱟ ᱫᱮᱭᱟᱭ, ᱞᱤᱴᱟᱹᱭ ᱢᱮᱛᱟ ᱫᱮᱭᱟ, ᱡᱟᱦᱮᱨ ᱵᱩᱰᱷᱤ ᱢᱮᱛᱟ ᱫᱮᱭᱟ, "ᱫᱩ ᱩᱱᱤ ᱯᱟᱸᱡᱟ ᱟᱹᱜᱩᱭᱮᱢ, ᱵᱟᱠᱷᱟᱱ ᱟᱢ ᱫᱚ ᱵᱩᱜᱤ ᱵᱟᱞᱟᱝ ᱢᱮᱛᱟᱢᱟ᱾ ᱡᱟᱱ ᱵᱟᱪᱟᱧ ᱜᱟᱲᱟᱣ ᱛᱟᱢᱟ, ᱢᱟᱱᱮ ᱱᱟᱥᱟᱣ ᱢᱮᱭᱟ ᱞᱟᱝ᱾" ᱱᱩᱭ ᱥᱮᱱ ᱠᱟᱛᱮ ᱯᱟᱸᱡᱟ ᱠᱮᱫᱮᱭᱟᱭ᱾ ᱛᱟ ᱞᱤᱴᱟᱹ ᱱᱚᱣᱟ ᱵᱩᱡᱽ ᱠᱟᱛᱮ ᱥᱟᱛ ᱠᱟᱯᱟᱴ ᱵᱷᱤᱛᱨᱤ ᱨᱮ ᱥᱤᱧ ᱮᱱᱟᱭ᱾ ᱛᱟᱦᱞᱮ ᱡᱟᱦᱮᱨ ᱵᱩᱰᱷᱤ ᱵᱟᱠᱚ ᱵᱚᱞᱚ ᱦᱚᱪᱚ ᱟᱫᱮᱭᱟ᱾ ᱱᱚᱝᱠᱟ ᱦᱚᱲᱚ ᱵᱚᱦᱚᱜ ᱱᱚᱝᱠᱟ ᱨᱩᱠᱷᱟᱹ ᱛᱮ ᱩᱥᱠᱟᱹ ᱠᱷᱩᱥᱠᱟᱹ ᱵᱚᱦᱚᱜ ᱛᱮ ᱢᱚᱧᱪᱚᱯᱩᱨᱤ ᱠᱷᱚᱱ ᱯᱟᱛᱟᱞᱯᱩᱨᱤ, ᱢᱚᱧᱪᱚᱯᱩᱨᱤ ᱥᱮᱫ ᱛᱮ ᱯᱟᱛᱟᱞᱯᱩᱨᱤ ᱵᱚᱞᱚᱭᱮᱱᱟ᱾ ᱩᱱᱠᱩ ᱤᱪᱟᱹᱜ ᱨᱟᱡᱽ, ᱢᱟᱸᱜᱟᱲ ᱨᱟᱡᱽ, ᱵᱳᱣᱟᱲ ᱨᱟᱡᱽ, ᱡᱟᱦᱟᱸᱭ ᱫᱚ ᱞᱤᱴᱟᱹ ᱨᱮᱱ ᱫᱟᱨᱣᱟᱱ ᱠᱚ ᱛᱟᱦᱮᱸ ᱠᱟᱱᱟ, ᱵᱟᱠᱚ ᱵᱚᱞᱚ ᱦᱚᱪᱚ ᱟᱫᱮᱭᱟ, ᱞᱤᱴᱟᱹᱭ ᱵᱟᱪᱚᱠ ᱞᱮᱫ ᱠᱚᱣᱟ᱾ ᱛᱟᱦᱞᱮ ᱵᱟᱭ ᱥᱮᱱ ᱢᱮᱛᱟᱭ ᱠᱟᱱᱟ, "ᱤᱧ ᱫᱚ ᱨᱟᱡᱽ ᱨᱮᱱ ᱟᱯᱮᱭᱤᱡ ᱢᱤᱥᱨᱟ ᱠᱟᱹᱱᱟᱹᱧ, ᱨᱟᱡᱽ ᱵᱷᱟᱹᱜᱽᱱᱤ ᱠᱟᱹᱱᱟᱹᱧ, ᱟᱡ ᱫᱟᱹᱭ ᱠᱟᱹᱱᱟᱹᱧ, ᱢᱮᱱ ᱵᱚᱞᱚ ᱦᱚᱪᱚᱣᱟᱹᱧ ᱯᱮ, ᱞᱤᱴᱟᱹ ᱫᱚ ᱵᱚᱠᱚᱧ ᱠᱟᱱᱟᱭ᱾" ᱟᱫᱚ ᱵᱟᱠᱚ ᱯᱟᱹᱛᱭᱟᱹᱣ ᱞᱮᱱᱟ᱾ ᱛᱟᱦᱞᱮ ᱠᱷᱟᱱ ᱞᱤᱴᱟᱹ ᱛᱮ ᱯᱟᱸᱡᱟ ᱞᱟᱹᱜᱤᱫ ᱛᱮ ᱡᱟᱦᱮᱨ ᱵᱩᱰᱷᱤ ᱵᱚᱠᱚᱛ ᱛᱮᱫ, ᱦᱩᱰᱤᱧ ᱵᱚᱠᱚᱛ ᱛᱮᱫ ᱤᱫᱤ ᱛᱚᱨᱟ ᱟᱠᱟᱫᱮᱭᱟ᱾ ᱩᱱᱠᱤᱱ ᱚᱸᱰᱮ ᱵᱟᱠᱚ ᱵᱚᱞᱚ ᱦᱚᱪᱚ ᱠᱤᱱ ᱠᱟᱱ ᱠᱷᱟᱱ ᱡᱟᱦᱮᱨ ᱵᱩᱰᱷᱤ ᱨᱚᱫᱷᱚᱱ ᱠᱮᱫᱟ᱾ ᱱᱚᱣᱟ ᱨᱚᱫᱚᱱ ᱜᱮ ᱟᱵᱚᱣᱟᱜ ᱵᱟᱦᱟ ᱥᱮᱨᱮᱧ ᱠᱟᱱᱟ᱾ ᱪᱮᱫ ᱮ ᱨᱚᱫᱚᱱ ᱠᱮᱫᱟ? ᱢᱟ ᱠᱟᱹᱴᱤᱡ ᱟᱸᱡᱚᱢ ᱠᱚᱴᱟ ᱛᱟᱵᱚᱱ ᱯᱮ, ᱟᱸᱡᱚᱢ ᱞᱮᱜᱮ ᱵᱚᱱ᱾ ᱫᱷᱤᱨᱤ ᱜᱚᱲᱚ ᱥᱤᱱᱤ ᱨᱮᱲᱮ ᱨᱮᱲᱮ, ᱱᱚᱛᱮ ᱫᱷᱤᱨᱤ ᱜᱚᱲᱚ ᱥᱤᱱᱤ᱾ ᱫᱷᱤᱨᱤ ᱜᱚᱲᱚ ᱥᱤᱱᱤ ᱨᱮᱲᱮ ᱨᱮᱲᱮ, ᱱᱚᱛᱮ ᱫᱷᱤᱨᱤ ᱜᱚᱲᱚ ᱥᱤᱱᱤ᱾ ᱱᱚᱛᱮ ᱫᱷᱤᱨᱤ ᱜᱚᱲᱚ ᱥᱤᱱᱤ, ᱦᱟᱞᱮ ᱱᱟᱛᱮ ᱨᱚᱛᱚᱱ ᱠᱟᱨᱟ᱾ ᱡᱤᱭᱟᱹᱭ ᱢᱮ ᱞᱤᱴᱟᱹ ᱦᱳ, ᱱᱚᱣᱟ ᱫᱷᱤᱨᱤ ᱜᱚᱲᱚ ᱥᱤᱱᱤ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱟᱦᱞᱮ ᱡᱟᱦᱮᱨ ᱵᱩᱰᱷᱤ ᱱᱚᱝᱠᱟ ᱨᱟᱡᱽ ᱵᱟᱠᱷᱳᱞ ᱥᱟᱢᱟᱝ ᱨᱮ ᱱᱚᱝᱠᱟᱭ ᱨᱚᱫᱚᱱ ᱠᱮᱫ ᱠᱷᱟᱱ, ᱥᱟᱛ ᱠᱟᱯᱟᱴ ᱵᱷᱤᱛᱨᱤ ᱨᱮ ᱥᱤᱧ ᱟᱠᱟᱱᱟᱭ ᱢᱟᱨᱟᱝ ᱵᱩᱨᱩ᱾ ᱥᱟᱛ ᱠᱟᱯᱟᱴ ᱡᱷᱤᱡ ᱠᱟᱛᱮ ᱥᱟᱢᱟᱝ ᱨᱮ ᱩᱰᱩᱠ ᱦᱮᱡ ᱮᱱᱟᱭ᱾